ᱛᱚ ᱯᱩᱨᱟᱹ ᱥᱮᱛᱟᱜ ᱥᱮᱛᱟᱜ ᱟᱹᱰᱤ ᱥᱚᱠᱛᱚ ᱨᱟᱵᱟᱝ ᱠᱟᱱ ᱜᱮᱭᱟ, ᱛᱚ ᱨᱟᱵᱟᱝ ᱵᱟᱝ ᱪᱟᱵᱟ ᱟᱠᱟᱱ ᱜᱮᱭᱟ᱾ ᱛᱚ ᱛᱮᱦᱮᱧ ᱠᱟᱱᱟ 14 ᱛᱟᱹᱨᱤᱠᱷ ᱟᱨ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱟᱨ ᱢᱤᱫᱴᱟᱝ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱚ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ᱾ ᱪᱩᱞᱦᱟᱹ ᱵᱩᱴᱟᱹ ᱨᱮ ᱡᱩᱨᱩᱜ ᱡᱩᱨᱩᱜ ᱦᱟᱸᱜ ᱢᱤᱫᱴᱟᱝ ᱟᱹᱰᱤ ᱥᱯᱮᱥᱟᱞ ᱡᱤᱱᱤᱥ ᱵᱮᱱᱟᱣ ᱦᱩᱭᱩᱜ ᱠᱟᱱᱟ ᱤᱧ ᱵᱟᱠᱷᱨᱟ᱾ ᱵᱟᱹᱦᱩ ᱫᱚ ᱱᱚᱜᱼᱚᱭ ᱦᱚᱞᱟᱱᱟᱜ ᱥᱟᱨᱮᱡ ᱨᱩᱴᱤ ᱛᱟᱦᱮᱸ ᱞᱮᱱᱟ, ᱛᱚ ᱚᱱᱟ ᱯᱩᱨᱟᱹ ᱥᱮᱛᱟᱜ ᱥᱮᱛᱟᱜ ᱨᱮ ᱡᱚᱢᱮ ᱪᱷᱩᱴᱟᱹᱣ ᱟᱠᱟᱱᱟ᱾ ᱟᱨ ᱱᱚᱛᱮ ᱨᱮ ᱤᱧ ᱵᱟᱠᱷᱨᱟ ᱟᱹᱰᱤ ᱥᱯᱮᱥᱟᱞ ᱡᱤᱱᱤᱥ ᱵᱮᱱᱟᱜ ᱠᱟᱱᱟ ᱦᱟᱸᱜ ᱱᱚᱛᱮ ᱨᱮ᱾ Green tea. Green tea ᱵᱮᱱᱟᱜ ᱠᱟᱱᱟ᱾ ᱛᱚ ᱤᱧ ᱫᱚ ᱥᱮᱛᱟᱜ ᱥᱮᱛᱟᱜ ᱨᱮ ᱱᱮᱛᱟᱨ ᱜᱨᱤᱱ ᱴᱤᱧ ᱧᱩᱭᱮᱫᱼᱟ᱾ ᱛᱚ ᱦᱩᱭᱱᱟ ᱠᱤᱪᱷᱩ ᱫᱤᱱ᱾ ᱱᱚᱛᱮ ᱨᱮ ᱵᱟᱹᱦᱩ ᱫᱚ ᱦᱟᱸᱜ ᱟᱡ ᱵᱟᱠᱷᱨᱟ ᱪᱟᱭ ᱵᱮᱱᱟᱣ ᱡᱚᱝ ᱠᱟᱱᱟ᱾ ᱠᱟᱞᱟ ᱪᱟ᱾ ᱵᱞᱮᱠ ᱴᱤ᱾ ᱞᱟᱞ ᱪᱟᱭ᱾ ᱟᱢᱟᱜ ᱜᱨᱤᱱ ᱴᱤ, ᱵᱞᱮᱠ᱾ ᱟᱨ ᱱᱚᱜᱼᱚ ᱱᱚᱝᱠᱟ ᱟᱹᱰᱤ ᱫᱤᱱ ᱯᱚᱨᱮ ᱦᱟᱸᱜ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱚᱱᱠᱟᱜᱮ ᱴᱟᱭᱤᱢ ᱠᱚ ᱵᱟᱭ ᱧᱟᱢᱚᱜ ᱠᱟᱱᱟ ᱵᱷᱤᱰᱤᱭᱳ ᱵᱮᱱᱟᱣ ᱨᱮᱱᱟᱜ᱾ ᱛᱚ ᱴᱟᱭᱤᱢ ᱠᱚᱫᱚ ᱧᱟᱢᱚᱜ ᱠᱟᱱ ᱜᱮᱭᱟ, ᱢᱮᱱᱠᱷᱟᱱ ᱤᱧ ᱜᱮ ᱟᱹᱲᱤᱥᱤᱧ ᱵᱩᱡᱷᱟᱹᱣᱮᱫᱼᱟ, ᱵᱷᱤᱰᱤᱭᱳ ᱵᱟᱭ ᱵᱮᱱᱟᱣ ᱥᱟᱱᱟᱧ ᱠᱟᱱᱟ᱾ ᱟᱹᱲᱤᱥᱚᱜ ᱠᱟᱹᱱᱟᱹᱧ ᱱᱮᱛᱟᱨ ᱫᱚ, ᱵᱷᱤᱰᱤᱭᱳ ᱜᱮ ᱵᱟᱝ ᱵᱮᱱᱟᱣ ᱥᱟᱱᱟᱧ ᱠᱟᱱᱟ᱾ ᱵᱟᱨᱭᱟ ᱜᱮᱰᱮ ᱞᱮ ᱟᱹᱥᱩᱞ ᱟᱠᱟᱫ ᱠᱤᱱᱟ, ᱠᱩᱰᱩ ᱥᱩᱰᱩ ᱞᱮ ᱧᱩᱛᱩᱢ ᱟᱠᱟᱫ ᱠᱤᱱᱟ ᱱᱩᱠᱤᱱ ᱫᱚ᱾ ᱱᱩᱜᱼᱩ ᱱᱩᱭ ᱫᱚ ᱠᱟᱱᱟᱭ ᱠᱩᱰᱩ ᱟᱨ ᱩᱱᱤ ᱫᱚ ᱠᱟᱱᱟᱭ ᱥᱩᱰᱩ᱾ ᱦᱟᱹᱱᱤ ᱪᱮᱫ ᱞᱮᱠᱟ ᱜᱚᱫ ᱱᱟᱭ, ᱨᱮᱸᱜᱮᱡ ᱟᱠᱟᱫ ᱠᱤᱱᱟ, ᱫᱟᱠᱟ ᱠᱤᱱ ᱠᱷᱚᱡᱚᱜ ᱠᱟᱱᱟ᱾ ᱥᱮᱛᱟᱜ ᱨᱤᱧ ᱮᱢᱟ ᱠᱚ ᱠᱟᱱᱟ, ᱡᱚᱢ ᱵᱟᱹᱠᱤᱱ ᱡᱚᱢᱟ, ᱯᱟᱸᱡᱟ ᱟᱹᱪᱩᱨᱤᱧᱟ ᱠᱤᱱ ᱜᱚᱴᱟ᱾ ᱫᱩ ᱮᱢᱟ ᱠᱤᱱ ᱢᱮ, ᱨᱮᱸᱜᱮᱡ ᱟᱠᱟᱫ ᱠᱤᱱᱟ᱾ ᱦᱮᱸ, ᱡᱚᱢ ᱵᱟᱹᱠᱤᱱ ᱡᱚᱢᱟ᱾ ᱛᱚ ᱯᱷᱟᱭᱱᱟᱞᱤ ᱱᱚᱜᱼᱚᱭ ᱤᱧᱟᱹᱜ ᱥᱮᱴᱮᱨ ᱮᱱᱟ ᱮᱠᱫᱚᱢ ᱥᱯᱮᱥᱟᱞ ᱡᱤᱱᱤᱥ ᱛᱤᱧ, ᱧᱮᱞ ᱫᱟᱲᱮᱭᱟᱜ ᱠᱟᱱ ᱜᱮᱭᱟ ᱯᱮ᱾ ᱚᱱᱟ ᱱᱟᱹᱲᱤ ᱫᱚ ᱱᱚᱜᱼᱚᱭ ᱱᱚᱜᱼᱚ ᱱᱚᱝᱠᱟᱱᱟᱜ ᱱᱟᱹᱲᱤ ᱠᱟᱱᱟ᱾ ᱟᱫᱚ ᱟᱨ ᱱᱚᱣᱟ ᱚᱠᱚᱭ ᱚᱲᱮᱡ ᱟᱠᱟᱫ ᱚᱱᱠᱟ? ᱪᱮᱫ ᱨᱮᱱᱟᱜ ᱮᱢ ᱚᱲᱮᱡ ᱟᱠᱟᱫ? ᱵᱚᱫᱢᱟᱥ, ᱦᱮᱸ? ᱟᱫᱚ ᱪᱮᱫᱟᱜ ᱮᱢ ᱚᱲᱮᱡ ᱟᱠᱟᱫ ᱩᱱᱟᱹᱜ? ᱡᱟᱦᱟᱱᱟᱜ ᱜᱮ ᱫᱤᱱ ᱜᱮ ᱟᱫᱟ ᱴᱷᱩᱝᱞᱤ ᱫᱚ᱾ ᱨᱚᱵᱚᱲ ᱦᱚᱸ ᱵᱟᱹᱱᱩᱜ ᱛᱟᱭᱟ᱾ ᱧᱟᱢ ᱟᱹᱜᱩᱭ ᱢᱮ ᱥᱠᱮᱞ, ᱦᱳᱭ᱾ ᱟᱨ ᱪᱮᱫ? ᱮᱠᱫᱚᱢ ᱫᱤᱱ ᱜᱮ ᱡᱚᱛᱚ ᱟᱫ ᱜᱤᱰᱤ ᱠᱟᱜᱼᱟ᱾ ᱥᱠᱩᱞᱮ ᱪᱟᱞᱟᱜᱼᱟᱭ, ᱥᱠᱮᱞᱮ ᱟᱫᱟ ᱢᱤᱫ ᱫᱤᱱ, ᱢᱤᱫ ᱫᱤᱱ ᱯᱮᱱᱥᱤᱞᱮ ᱟᱫᱟ, ᱢᱤᱫ ᱫᱤᱱ ᱨᱚᱵᱚᱲᱮ ᱟᱫᱟ᱾ ᱢᱟᱱᱮ ᱱᱟᱣᱟ ᱱᱟᱣᱟ ᱡᱤᱱᱤᱥ ᱮᱠᱫᱚᱢ ᱢᱤᱫ ᱥᱚᱯᱛᱟᱦ ᱦᱚᱸ ᱵᱟᱭ ᱪᱟᱞᱟᱜ ᱛᱟᱭᱟ᱾ ᱢᱟᱱᱮ ᱢᱤᱫ ᱥᱚᱯᱛᱟᱦ ᱵᱷᱤᱛᱤᱨ ᱨᱮ ᱟᱡ ᱵᱟᱨᱭᱟ ᱯᱮᱱᱥᱤᱞ ᱫᱚ ᱫᱚᱨᱠᱟᱨ ᱛᱟᱭᱟ᱾ 20 ᱴᱟᱠᱟᱭ ᱧᱟᱢ ᱟᱠᱟᱫ ᱫᱚ ᱚᱱᱟᱛᱮ᱾ ᱟᱪᱪᱷᱟ, ᱴᱷᱤᱠ ᱜᱮᱭᱟ᱾ ᱛᱮᱦᱮᱧ ᱥᱮᱛᱟᱜ ᱨᱮ ᱮᱱᱟᱝ 5 ᱴᱟᱠᱟ ᱵᱟᱞᱟ ᱚᱱᱟ ᱯᱮᱠᱮᱴ ᱵᱟᱞᱟ ᱡᱚᱢᱟᱜ ᱦᱟᱛᱟᱣ ᱞᱮᱫᱼᱟ, ᱚᱱᱟ ᱨᱮ 20 ᱴᱟᱠᱟ ᱯᱩᱭᱥᱟᱹ ᱧᱟᱢ ᱠᱟᱜᱼᱟ᱾ ᱟᱫᱚ ᱞᱟᱹᱭᱟ, ᱚᱱᱟᱛᱤᱧ ᱦᱟᱛᱟᱣ ᱞᱮᱫᱼᱟ᱾ ᱟᱨ ᱱᱚᱜᱼᱚᱭ ᱤᱧ ᱫᱚ ᱱᱤᱛᱚᱜ ᱮᱱᱟᱧ ᱧᱩᱭᱮᱫᱼᱟ᱾ ᱛᱚ ᱮᱱᱟᱝ ᱫᱚ ᱯᱩᱨᱟᱹ ᱞᱚᱞᱚ ᱞᱚᱞᱚ ᱛᱟᱦᱮᱸ ᱞᱮᱱᱟ ᱥᱮ, ᱵᱟᱹᱧ ᱧᱩ ᱫᱟᱲᱮᱭᱟᱜ ᱠᱟᱱ ᱛᱟᱦᱮᱱᱟ, ᱯᱩᱨᱟᱹ ᱟᱹᱰᱤ ᱞᱚᱞᱚ ᱜᱮ ᱛᱟᱦᱮᱱᱟ᱾ ᱟᱫᱚ ᱱᱤᱛᱚᱜ ᱮᱱᱟ ᱨᱟᱲᱮᱡ ᱟᱠᱟᱱᱟ᱾ ᱟᱨ ᱪᱚᱞᱚ ᱧᱩ ᱞᱮᱜᱮ ᱵᱚᱱ᱾ ᱛᱚ ᱱᱚᱣᱟ ᱫᱚ ᱯᱩᱨᱟᱹ ᱟᱹᱰᱤ ᱥᱚᱠᱛᱚ ᱦᱮᱣᱮᱨ ᱜᱮᱭᱟ᱾ ᱛᱚ ᱡᱟᱦᱟᱸᱭ ᱯᱷᱟᱥᱴ ᱵᱟᱨ ᱯᱮ ᱧᱩᱭᱟ ᱥᱮ ᱵᱟᱯᱮ ᱧᱩ ᱫᱟᱲᱮᱭᱟᱜᱼᱟ᱾ ᱟᱫᱚ ᱤᱧ ᱫᱚ ᱱᱤᱛᱚᱜ ᱧᱩ ᱯᱟᱹᱨᱠᱟᱹᱣ ᱤᱫᱤᱱᱟᱹᱧ ᱥᱮ, ᱟᱫᱚ ᱴᱷᱤᱠ ᱜᱤᱧ ᱵᱩᱡᱷᱟᱹᱣᱮᱫᱼᱟ ᱱᱤᱛᱚᱜ ᱫᱚ᱾ ᱢᱟᱱᱮ ᱫᱟᱜ ᱞᱮᱠᱟ ᱜᱤᱧ ᱵᱩᱡᱷᱟᱹᱣᱮᱫᱼᱟ, ᱱᱟᱥᱮ ᱱᱟᱥᱮ ᱠᱟᱹᱴᱤᱡ ᱦᱮᱣᱮᱨ ᱦᱮᱣᱮᱨ ᱤᱧ ᱵᱩᱡᱷᱟᱹᱣᱮᱫᱼᱟ᱾ ᱛᱚ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 4ᱴᱟ ᱵᱟᱡᱟᱜ ᱞᱟᱹᱜᱤᱫ, 10 ᱢᱤᱱᱤᱴ ᱵᱟᱹᱠᱤ ᱢᱮᱱᱟᱜᱼᱟ᱾ ᱟᱨ ᱱᱤᱛᱚᱜ ᱜᱮ ᱩᱢ ᱯᱷᱨᱮᱥ ᱵᱟᱲᱟ ᱠᱚ ᱦᱩᱭᱮᱱᱟ᱾ ᱟᱨ ᱛᱮᱦᱮᱧ ᱫᱚ ᱢᱤᱫ ᱫᱷᱟᱣ ᱫᱟᱠᱟ ᱜᱮ ᱵᱟᱝ ᱡᱚᱢ ᱦᱩᱭ ᱠᱟᱱᱟ᱾ ᱛᱚ ᱮᱱᱟᱝ ᱥᱮᱛᱟᱜ ᱨᱮᱢᱟ ᱱᱟᱥᱛᱟ ᱵᱟᱲᱟ ᱦᱩᱭᱮᱱᱟ, ᱨᱩᱴᱤ ᱠᱚ ᱡᱚᱢ ᱦᱩᱭᱮᱱᱟ, ᱦᱚᱞᱟᱱᱟᱜ ᱥᱟᱨᱮᱡ ᱨᱩᱴᱤ ᱜᱮ, ᱟᱨ ᱯᱤᱴᱷᱟᱹ ᱠᱚ ᱵᱟᱹᱦᱩᱭ ᱵᱮᱱᱟᱣ ᱞᱮᱫ ᱛᱟᱦᱮᱱ, ᱚᱱᱟ ᱠᱚᱜᱮ ᱡᱚᱢ ᱦᱩᱭᱮᱱᱟ᱾ ᱟᱨ ᱫᱟᱠᱟ ᱜᱮ ᱵᱟᱝ ᱡᱚᱢ ᱦᱩᱭ ᱠᱟᱱᱟ᱾ ᱛᱚ ᱱᱚᱜᱼᱚᱭ ᱱᱤᱛᱚᱜ ᱩᱛᱟᱹᱨ ᱦᱚᱸ ᱫᱟᱠᱟ ᱡᱚᱢ ᱦᱩᱭᱩᱜ ᱞᱟᱹᱜᱤᱫ ᱱᱟ, 4ᱴᱟ ᱵᱟᱡᱟᱜ ᱞᱟᱹᱜᱤᱫ ᱱᱟ᱾ ᱟᱨ ᱱᱚᱛᱮ ᱨᱮ ᱱᱚᱜᱼᱚᱭ ᱫᱟᱠᱟ ᱥᱩᱨ ᱟᱠᱟᱱᱟ᱾ ᱛᱮᱦᱮᱧ ᱫᱚ ᱯᱚᱴᱚᱢ ᱠᱚᱯᱤ ᱥᱟᱶᱛᱮ ᱢᱮᱱᱟᱜᱼᱟ ᱫᱟᱜ ᱢᱟᱹᱰᱤ᱾ ᱟᱹᱞᱩ ᱫᱚ ᱵᱟᱝ᱾ ᱵᱟᱹᱦᱩ ᱫᱚ ᱱᱚᱜᱼᱚᱭ ᱪᱷᱩᱴᱟᱹᱣ ᱮᱱᱟᱭ᱾ ᱮᱱᱟᱝ ᱥᱠᱩᱞ ᱪᱟᱞᱟᱜ ᱥᱚᱢᱚᱭ ᱪᱮᱫ ᱤᱧ ᱢᱮᱛᱟᱜ ᱢᱮ ᱛᱟᱦᱮᱱᱟ? ᱵᱟᱹᱧ ᱧᱟᱢ ᱞᱮᱜᱼᱟ᱾ ᱪᱮᱫᱟᱜ ᱵᱟᱢ ᱧᱟᱢ ᱞᱮᱜᱼᱟ? ᱢᱮᱛᱟᱜ ᱢᱮ ᱛᱟᱦᱮᱱᱟᱹᱧ ᱥᱮ ᱥᱠᱮᱞ ᱧᱟᱢ ᱟᱹᱜᱩᱭ ᱢᱮ᱾ ᱠᱞᱤᱯ ᱫᱚ? ᱟᱨ ᱥᱠᱮᱞᱮᱢ ᱧᱟᱢ ᱟᱹᱜᱩ ᱠᱮᱜᱼᱟ ᱥᱮ ᱵᱟᱝ? ᱤᱧ ᱪᱮᱫ ᱤᱧ ᱠᱩᱞᱤᱭᱮᱫ ᱢᱮᱭᱟ? ᱩᱵ ᱪᱤᱠᱟᱹ ᱟᱠᱟᱱ ᱛᱟᱢᱟ ᱩᱵ? ᱞᱟᱹᱭ ᱢᱮ᱾ ᱦᱮᱸ? ᱵᱮᱥ ᱴᱷᱤᱠ ᱢᱮ᱾ ᱥᱠᱮᱞ ᱟᱫ ᱟᱠᱟᱫ ᱥᱠᱩᱞ ᱨᱮ? ᱫᱤᱱ ᱜᱮ ᱟᱫᱟᱭ᱾ ᱥᱠᱩᱞ ᱨᱮ ᱟᱫ ᱟᱠᱟᱫ ᱥᱮ ᱵᱟᱝ ᱟᱫ ᱟᱠᱟᱫ? ᱵᱟᱨᱥᱤᱧ ᱯᱮ ᱫᱤᱱ ᱨᱮ ᱢᱤᱫᱴᱟᱝ ᱯᱮᱱᱥᱤᱞ ᱟᱫᱟᱭ᱾ ᱞᱟ, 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 ᱞᱟ᱾ ᱟᱨ ᱪᱚᱞᱚ ᱫᱮᱠᱷᱟᱣ ᱟᱯᱮ ᱠᱟᱹᱱᱟᱹᱧ ᱱᱮᱥ ᱨᱮᱱᱟᱜ ᱟᱞᱮᱭᱟᱜ ᱵᱟᱲᱜᱮ ᱨᱮ ᱪᱮᱫ ᱠᱚᱞᱮ ᱪᱟᱥ ᱟᱠᱟᱫ ᱞᱮ᱾ ᱛᱚ ᱢᱟᱲᱟᱝ ᱫᱷᱟᱣ ᱢᱟ ᱯᱮᱸᱭᱟᱡᱽ ᱞᱮ ᱪᱟᱥ ᱞᱮᱜᱼᱟ, ᱛᱚ ᱢᱟᱲᱟᱝ ᱫᱷᱟᱣ ᱢᱟᱧ ᱫᱮᱠᱷᱟᱣ ᱯᱮᱭᱟ, ᱟᱨ ᱱᱤᱭᱟᱹ ᱫᱷᱟᱣ ᱪᱮᱫ ᱠᱚᱞᱮ ᱪᱟᱥ ᱟᱠᱟᱫ ᱫᱮᱠᱷᱟᱣ ᱟᱯᱮ ᱠᱟᱹᱱᱟᱹᱧ᱾ ᱱᱚᱜᱼᱚ ᱱᱚᱛᱮ ᱨᱮ ᱵᱟᱲᱜᱮ ᱛᱟᱞᱮ᱾ ᱵᱤᱞᱟᱹᱛᱤ ᱵᱟᱦᱟᱜ ᱠᱟᱱᱟ᱾ ᱱᱚᱛᱮ ᱨᱮ ᱵᱤᱞᱟᱹᱛᱤ ᱨᱚᱦᱚᱭ ᱟᱠᱟᱱᱟ᱾ ᱵᱤᱞᱟᱹᱛᱤ ᱫᱚ ᱵᱟᱦᱟ ᱥᱴᱟᱨᱴ ᱜᱚᱫ ᱟᱠᱟᱱᱟ᱾ ᱵᱤᱞᱟᱹᱛᱤ, ᱱᱚᱛᱮ ᱨᱮ ᱯᱮᱸᱭᱟᱡᱽ᱾ ᱵᱤᱱ ᱠᱟᱱᱟ, ᱵᱤᱱ᱾ ᱯᱮᱸᱭᱟᱡᱽ ᱫᱚ ᱟᱹᱣᱨᱤ ᱥᱟᱹᱭᱩᱜᱼᱟ ᱥᱮ? ᱥᱟᱹᱭ, ᱵᱤᱱ ᱦᱩᱭᱩᱜ᱾ ᱱᱚᱛᱮ ᱨᱮ ᱯᱮᱸᱭᱟᱡᱽ ᱢᱮᱱᱟᱜᱼᱟ, ᱱᱚᱣᱟ ᱫᱚ᱾ ᱮᱢᱟᱜ ᱠᱚᱣᱟ ᱠᱚ᱾ ᱢᱤᱫᱴᱟᱝ ᱵᱟᱨᱭᱟ ᱮᱦᱚᱵ ᱜᱚᱫ ᱟᱠᱟᱱᱟ ᱥᱟᱹᱭ ᱠᱚ᱾ ᱢᱤᱫᱴᱟᱝ ᱵᱟᱨᱭᱟ, ᱦᱟᱱᱮ ᱛᱤᱥ ᱠᱷᱚᱱᱟᱜ ᱛᱮᱦᱮᱧ ᱟᱹᱰᱤ ᱜᱟᱱᱮ ᱛᱤᱭᱩᱜ ᱟᱠᱟᱫ᱾ ᱱᱚᱜᱼᱚᱭ ᱟᱨᱚ ᱢᱮᱱᱟᱜ ᱜᱮᱭᱟ ᱟᱹᱰᱤ ᱜᱟᱱ, ᱦᱮᱸ ᱥᱮ? ᱱᱚᱛᱮᱱᱟᱜ ᱫᱚ ᱛᱩᱭᱩ ᱟᱠᱟᱫ, ᱦᱟᱱᱛᱮᱱᱟᱜ ᱫᱚ ᱵᱟᱭ ᱛᱩᱭᱩᱜ᱾ ᱟᱨ ᱚᱱᱟ ᱚᱱᱛᱮ ᱨᱮ ᱢᱮᱱᱟᱜᱼᱟ ᱥᱯᱮᱥᱟᱞ ᱡᱤᱱᱤᱥ᱾ ᱱᱚᱛᱮ ᱫᱚ ᱯᱮᱸᱭᱟᱡᱽ ᱠᱟᱱ ᱜᱮᱭᱟ᱾ ᱱᱚᱛᱮ ᱨᱮ ᱟᱨᱚ ᱡᱮᱴᱷᱟ ᱵᱟᱭ ᱨᱚᱦᱚᱭ ᱟᱠᱟᱫ, ᱚᱱᱟ ᱫᱚ ᱯᱮᱸᱭᱟᱡᱽ᱾ ᱪᱮᱫ ᱠᱟᱱᱟ ᱡᱮᱴᱷᱤᱢᱟ, ᱚᱱᱟ ᱫᱚ ᱯᱮᱸᱭᱟᱡᱽ ᱥᱮ ᱨᱟᱹᱥᱩᱱ? ᱯᱮᱸᱭᱟᱡᱽ ᱨᱟᱹᱥᱩᱱ ᱵᱟᱱᱟᱨ ᱢᱮᱱᱟᱜᱼᱟ᱾ ᱦᱟᱱᱛᱮ ᱨᱮᱫᱚ ᱤᱭᱟᱹ ᱟᱲᱟᱜ᱾ ᱟᱲᱟᱜ, ᱢᱚᱴᱚᱨ, ᱯᱮᱸᱭᱟᱡᱽ, ᱨᱟᱹᱥᱩᱱ᱾ ᱚ᱾ ᱱᱚᱣᱟ ᱫᱚ ᱡᱚᱛᱚ ᱯᱮᱸᱭᱟᱡᱽ ᱠᱟᱱᱟ᱾ ᱱᱚᱜᱼᱚ ᱱᱚᱸᱰᱮ ᱠᱷᱚᱱᱟᱜ ᱨᱟᱹᱥᱩᱱ ᱢᱮᱱᱟᱜᱼᱟ᱾ ᱱᱚᱜᱼᱚ ᱱᱚᱛᱮ ᱫᱚ ᱨᱟᱹᱥᱩᱱ᱾ ᱢᱤᱫ ᱥᱮᱨᱢᱟ ᱜᱟᱱ ᱫᱚ ᱠᱤᱨᱤᱧ ᱵᱟᱝ ᱦᱩᱭᱩᱜᱼᱟ ᱱᱤᱭᱟᱹ ᱛᱮᱜᱮ᱾ ᱟᱨ ᱱᱚᱜᱼᱚ ᱱᱚᱛᱮ ᱨᱮ ᱥᱯᱮᱥᱟᱞ ᱡᱤᱱᱤᱥ ᱢᱮᱱᱟᱜᱼᱟ, ᱫᱷᱩᱱᱤᱭᱟᱹ ᱟᱲᱟᱜ᱾ ᱪᱤᱠᱟᱹ ᱛᱩᱫ ᱞᱟᱹᱜᱤᱫ ᱮᱢ? ᱪᱤᱠᱟᱹᱭᱟᱢ? ᱪᱮᱫ ᱩᱛᱩᱭᱟᱵᱚᱱ? ᱧᱤᱫᱟᱹ ᱵᱟᱠᱷᱨᱟ᱾ ᱦᱮᱸ? ᱧᱤᱫᱟᱹ ᱵᱟᱠᱷᱨᱟ᱾ ᱱᱚᱣᱟ ᱫᱚ ᱡᱚᱛᱚ ᱫᱷᱩᱱᱤᱭᱟᱹ ᱠᱟᱱᱟ᱾ ᱱᱤᱭᱟᱹ ᱜᱮ ᱵᱟᱵᱚᱱ ᱡᱚᱢ ᱪᱟᱵᱟ ᱫᱟᱲᱮᱭᱟᱜᱼᱟ, ᱟᱹᱰᱤ ᱫᱤᱱ ᱦᱩᱭᱩᱜᱼᱟ ᱱᱤᱭᱟᱹ ᱜᱮ᱾ ᱟᱨ ᱱᱚᱜᱼᱚ ᱱᱚᱛᱮ ᱨᱮ ᱢᱤᱛᱷᱤ ᱟᱲᱟᱜ, ᱱᱚᱜᱼᱚ ᱱᱚᱛᱮ ᱨᱮ ᱢᱤᱛᱷᱤ ᱟᱲᱟᱜ᱾ ᱟᱨ ᱱᱚᱣᱟ ᱫᱚ ᱪᱮᱫ ᱠᱟᱱᱟ? ᱱᱚᱣᱟ ᱪᱮᱫ ᱮᱢ ᱨᱚᱦᱚᱭ ᱠᱟᱜᱼᱟ? ᱟᱲᱟᱜ ᱠᱟᱱᱟ᱾ ᱚᱠᱚᱭ ᱤᱭᱟᱹ ᱠᱟᱜᱼᱟ? ᱟᱢ? ᱵᱟᱝ ᱵᱟᱵᱟ᱾ ᱱᱚᱜᱼᱚ ᱱᱟ ᱢᱤᱛᱷᱤ ᱟᱲᱟᱜ ᱫᱚ ᱟᱢ ᱤᱭᱟᱹ ᱠᱟᱜᱼᱟᱢ᱾ ᱟᱨ ᱱᱚᱸᱰᱮ ᱢᱤᱫᱴᱮᱡ ᱩᱞ ᱫᱟᱨᱮ ᱨᱚᱦᱚᱭ ᱠᱟᱜᱼᱟᱭ᱾ ᱵᱟᱵᱟ ᱜᱮ ᱨᱚᱦᱚᱭ ᱠᱟᱜᱼᱟᱭ᱾ ᱟᱨ ᱦᱟᱱᱮ ᱱᱚᱱᱛᱮ ᱨᱮ ᱵᱟᱹᱦᱩᱭ ᱨᱚᱦᱚᱭ ᱠᱟᱜᱼᱟ, ᱤᱭᱟᱹ᱾ ᱵᱟᱹᱦᱩ ᱫᱚ ᱵᱟᱝ, ᱤᱧ ᱨᱚᱦᱚᱭ ᱠᱟᱜᱼᱟ᱾ ᱟᱢ ᱟᱹᱜᱩ ᱠᱟᱜᱼᱟ᱾ ᱵᱟᱹᱦᱩ ᱟᱹᱜᱩ ᱠᱟᱜᱼᱟᱭ ᱟᱨ ᱤᱧ ᱱᱚᱸᱰᱮᱧ ᱨᱚᱦᱚᱭ ᱠᱟᱜᱼᱟ, ᱤᱭᱟᱹ, ᱱᱟᱨᱤᱭᱮᱞ ᱫᱟᱨᱮ᱾ ᱱᱮᱛᱟᱨ ᱟᱫᱚ ᱜᱚᱡ ᱪᱟᱵᱟᱜ ᱠᱟᱱᱟ᱾ ᱨᱚᱦᱚᱲ, ᱤᱭᱟᱹ, ᱥᱟᱥᱟᱝ ᱥᱟᱥᱟᱝ ᱧᱮᱞᱚᱜ ᱠᱟᱱᱟ᱾ ᱱᱤᱭᱟᱹ ᱤᱭᱟᱹᱜ ᱠᱟᱱᱟ᱾ ᱛᱚ ᱱᱤᱛᱚᱜ ᱱᱚᱜᱼᱚ ᱱᱚᱛᱮ ᱡᱟᱛᱷᱟ ᱯᱷᱚᱞ ᱥᱮᱱ ᱦᱮᱡ ᱦᱩᱭ ᱠᱟᱱᱟ ᱫᱟᱬᱟ ᱵᱟᱲᱟ, ᱴᱟᱭᱤᱢ ᱯᱟᱥ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 5:30 ᱵᱟᱡᱮ ᱫᱚ ᱦᱩᱭᱮᱱᱟ᱾ ᱛᱚ ᱵᱮᱲᱟ ᱫᱚ ᱰᱩᱵᱩᱡ ᱜᱚᱫ ᱟᱠᱟᱱᱟ᱾ ᱱᱚᱛᱮ ᱠᱷᱚᱱᱟᱜ ᱵᱮᱲᱟ ᱯᱩᱨᱟᱹ ᱧᱮᱞᱚᱜ ᱠᱟᱱᱟ ᱱᱟᱥᱮ ᱱᱟᱥᱮ᱾ ᱱᱤᱛᱚᱜ ᱜᱮ ᱰᱩᱵᱩᱡ ᱮᱱᱟ, ᱦᱩᱭᱱᱟ ᱡᱟᱥᱴ 1 ᱢᱤᱱᱤᱴ ᱜᱟᱱ᱾ ᱟᱨ ᱱᱚᱜᱼᱚ ᱱᱚᱛᱮ ᱨᱮ ᱢᱮᱱᱟᱜᱼᱟ ᱟᱞᱮᱭᱟᱜ ᱜᱟᱰᱟ᱾ ᱫᱟᱜ ᱠᱚᱫᱚ ᱢᱮᱱᱟᱜ ᱜᱮᱭᱟ, ᱨᱚᱦᱚᱲ ᱨᱚᱦᱚᱲ ᱜᱟᱰᱟ᱾ ᱤᱱᱠᱟᱹ ᱠᱚᱢ ᱧᱚᱜ ᱫᱟᱜ ᱢᱮᱱᱟᱜᱼᱟ᱾ ᱟᱨ ᱯᱩᱨᱟᱹ ᱟᱹᱰᱤ ᱢᱚᱡᱽ ᱵᱩᱡᱷᱟᱹᱜ ᱠᱟᱱᱟ ᱱᱚᱛᱮ ᱨᱮ᱾ ᱱᱚᱛᱮ ᱨᱮ ᱢᱮᱱᱟᱜᱼᱟ ᱵᱤᱨ, ᱱᱚᱛᱮ ᱨᱮ ᱦᱟᱹᱛᱤ ᱠᱚ ᱢᱮᱱᱟᱜ ᱠᱚᱜᱮᱭᱟ᱾ ᱱᱚᱜᱼᱚ ᱱᱚᱣᱟ ᱵᱤᱨ ᱥᱮᱫ ᱨᱮᱜᱮ ᱦᱟᱹᱛᱤ ᱢᱮᱱᱟᱜ ᱠᱚᱣᱟ᱾